ᱚᱞᱪᱤᱠᱤ ᱵᱤᱨᱳᱫᱷᱤ ᱠᱚ ᱟᱠᱚ ᱴᱷᱮᱱ ᱫᱚᱢ ᱢᱮᱱᱟᱜ ᱠᱷᱟᱱ ᱫᱚ ᱚᱞᱪᱤᱠᱤ ᱚᱵᱳᱭᱜᱟᱱᱤᱠ ᱜᱮᱭᱟ ᱢᱮᱱᱛᱮ ᱠᱚ ᱯᱨᱚᱢᱟᱬ ᱢᱟ ᱟᱨ 1 ᱞᱟᱠᱷ ᱴᱟᱠᱟ ᱱᱚᱜᱚᱫ ᱨᱟᱥᱤ ᱠᱚ ᱤᱫᱤ ᱢᱟ᱾ ᱢᱮᱱᱟᱜᱼᱟ ᱟᱨ ᱯᱨᱚᱢᱟᱬ ᱫᱟᱲᱮᱭᱟᱜᱼᱟ ᱠᱚ, ᱮᱱᱠᱷᱟᱱ 1 ᱞᱟᱠᱷ ᱴᱟᱠᱟ ᱤᱱᱟᱢ ᱠᱚ ᱧᱟᱢᱟ, ᱥᱤᱨᱯᱟᱹ ᱠᱚ ᱧᱟᱢᱟ᱾ ᱚᱱᱟ ᱫᱚ ᱱᱚᱣᱟ ᱜᱮ ᱠᱟᱱᱟ᱾ 1 ᱞᱟᱠᱷ ᱴᱟᱠᱟ ᱱᱚᱜᱚᱫ ᱨᱟᱥᱤ ᱮᱢᱚᱜ ᱟᱭ ᱥᱩᱱᱫᱚᱨ ᱢᱳᱦᱚᱱ ᱦᱮᱢᱵᱨᱚᱢ, ᱡᱟᱦᱟᱸ ᱢᱤᱫ ᱵᱷᱤᱰᱤᱭᱳᱭ ᱵᱮᱱᱟᱣ ᱟᱠᱟᱫ᱾ ᱚᱞᱪᱤᱠᱤ ᱡᱩᱫᱤ ᱚᱵᱳᱭᱜᱟᱱᱤᱠ ᱜᱮᱭᱟ ᱢᱮᱱᱛᱮ ᱠᱚ ᱯᱨᱚᱢᱟᱬ ᱠᱮᱭᱟ, ᱮᱱᱠᱷᱟᱱ 1 ᱞᱟᱠᱷ ᱴᱟᱠᱟ ᱥᱚᱸᱜᱮ ᱥᱚᱸᱜᱮ ᱱᱚᱜᱚᱫ ᱨᱟᱥᱤ ᱮᱢᱟ ᱠᱚᱣᱟᱭ᱾ ᱡᱟᱦᱟᱸᱭ ᱜᱮ ᱚᱞᱪᱤᱠᱤ ᱵᱤᱨᱳᱫᱷᱤ ᱯᱨᱚᱯᱷᱮᱥᱚᱨ ᱠᱚ, ᱞᱮᱠᱪᱚᱨ ᱠᱚ, ᱢᱟᱥᱴᱚᱨ ᱠᱚ, ᱪᱮ ᱡᱟᱦᱟᱸᱭ ᱜᱮᱠᱚ ᱦᱩᱭᱩᱜ ᱢᱟ, ᱡᱩᱫᱤ ᱟᱠᱚ ᱚᱵᱳᱭᱜᱟᱱᱤᱠ ᱜᱮᱭᱟ ᱢᱮᱱᱛᱮ ᱠᱚ ᱯᱨᱚᱢᱟᱬ ᱠᱮᱭᱟ, ᱮᱱᱠᱷᱟᱱ ᱫᱚ ᱥᱚᱸᱜᱮ ᱥᱚᱸᱜᱮ 1 ᱞᱟᱠᱷ ᱴᱟᱠᱟᱭ ᱮᱢᱟ ᱠᱚᱣᱟ᱾ ᱥᱟᱶᱛᱮ ᱦᱤᱡᱩᱜ ᱥᱮᱱᱚᱜ ᱨᱮᱱᱟᱜ ᱡᱟᱦᱟᱸ ᱠᱷᱚᱨᱪᱚ ᱢᱮᱱᱟᱜ ᱟᱠᱟᱫ, ᱱᱚᱣᱟ ᱠᱷᱚᱨᱪᱚ ᱦᱚᱸᱭ ᱮᱢᱟ ᱠᱚᱣᱟ, ᱡᱟᱦᱟᱸᱭ ᱥᱟᱺᱜᱤᱧ ᱠᱷᱚᱱᱮ ᱦᱤᱡᱩᱜ ᱠᱟᱱ ᱠᱷᱟᱱ᱾ ᱢᱟ ᱛᱚᱵᱮ ᱫᱚᱢ ᱢᱮᱱᱟᱜ ᱠᱷᱟᱱ ᱫᱚ ᱚᱵᱳᱭᱜᱟᱱᱤᱠ ᱜᱮᱭᱟ ᱢᱮᱱᱛᱮ ᱯᱨᱚᱢᱟᱬ ᱯᱮ ᱟᱨ 1 ᱞᱟᱠᱷ ᱴᱟᱠᱟ ᱦᱚᱸ ᱦᱟᱛᱟᱣ ᱯᱮ᱾ ᱪᱮ ᱠᱷᱟᱹᱞᱤ ᱵᱚᱫᱱᱟᱢ ᱜᱮᱯᱮ ᱵᱚᱫᱱᱟᱢᱮᱜᱼᱟ? ᱚᱱᱟᱛᱮ ᱡᱩᱫᱤ ᱵᱟᱭ ᱵᱮᱱᱟᱣ ᱟᱠᱟᱱᱟ, ᱟᱱᱥᱟᱭᱮᱱᱴᱤᱯᱷᱤᱠ ᱠᱟᱱᱟ ᱢᱮᱱᱛᱮ ᱯᱨᱚᱢᱟᱬᱮᱜᱼᱟᱭ, ᱯᱨᱚᱢᱟᱬ ᱫᱟᱲᱮᱭᱟᱜᱼᱟᱭ, ᱮᱱᱠᱷᱟᱱ 1 ᱞᱟᱠᱷ ᱴᱟᱠᱟ ᱤᱱᱟᱢᱮ ᱧᱟᱢᱟ᱾ ᱟᱨ ᱦᱤᱡᱩᱜ ᱥᱮᱱᱚᱜ, ᱢᱟᱱᱮ ᱴᱤᱮ ᱰᱤᱮ ᱡᱚᱢ ᱧᱩ ᱮᱢᱟᱱ ᱛᱮᱢᱟᱱ ᱢᱮᱥᱟ, ᱴᱤᱮ ᱰᱤᱮ ᱟᱡ ᱡᱩᱫᱤ ᱡᱟᱦᱟᱸ ᱛᱤᱱᱟᱹᱜ ᱮ ᱠᱟᱜᱚᱡᱽ ᱨᱮ ᱚᱞ ᱠᱟᱛᱮ ᱥᱚᱫᱚᱨ ᱠᱟᱜᱼᱟᱭ, ᱚᱱᱟ ᱡᱚᱛᱚ ᱚᱱᱟ ᱯᱩᱭᱥᱟᱹ ᱠᱚᱭ ᱧᱟᱢᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱥᱮᱛᱟᱜ ᱥᱮᱛᱟᱜ ᱨᱮ ᱢᱤᱫ ᱵᱷᱤᱰᱤᱭᱳ ᱟᱵᱚ ᱴᱷᱮᱱ ᱥᱩᱱᱫᱚᱨ ᱢᱳᱦᱚᱱ ᱜᱚᱢᱠᱮ ᱵᱷᱮᱡᱟ ᱟᱠᱟᱫᱼᱟᱭ, ᱡᱟᱦᱟᱸ ᱨᱮᱫᱚ ᱵᱷᱤᱰᱤᱭᱳ ᱨᱮ ᱞᱟᱹᱭ ᱟᱠᱟᱫᱼᱟᱭ, ᱡᱟᱦᱟᱸᱭ ᱜᱮ ᱚᱵᱳᱭᱜᱟᱱᱤᱠ ᱢᱮᱱᱛᱮ ᱠᱚ ᱯᱨᱚᱢᱟᱬᱮᱜᱼᱟ ᱪᱤᱠᱤ, ᱚᱞ ᱪᱤᱠᱤ, ᱮᱱᱠᱷᱟᱱ ᱫᱚ ᱩᱱᱠᱩ 1 ᱞᱟᱠᱷ ᱴᱟᱠᱟᱭ ᱮᱢᱟ ᱠᱚᱣᱟ᱾ ᱨᱟᱭᱨᱚᱝᱯᱩᱨ ᱟᱥᱮᱠᱟ ᱚᱯᱷᱤᱥ, ᱳᱰᱤᱥᱟ ᱨᱟᱭᱨᱚᱝᱯᱩᱨ ᱟᱥᱮᱠᱟ ᱚᱯᱷᱤᱥ ᱨᱮ ᱦᱤᱡᱩᱜᱼᱟ, ᱢᱟᱲᱟᱝ ᱨᱮ ᱨᱮᱡᱤᱥᱴᱨᱮᱥᱚᱱᱟ 5 ᱛᱟᱹᱨᱤᱠᱷ, ᱢᱮᱱᱫᱚ ᱢᱟᱨᱪ 5 ᱛᱟᱹᱨᱤᱠᱷ ᱢᱟᱲᱟᱝ ᱨᱮ ᱟᱡ ᱮ ᱡᱳᱜᱟᱡᱳᱜᱟ ᱟᱨ ᱮ ᱦᱤᱡᱩᱜᱼᱟ᱾ ᱱᱚᱰᱮ ᱢᱚᱬᱮ ᱜᱚᱴᱟᱝ ᱡᱚᱡᱽ ᱠᱚ ᱫᱩᱲᱩᱵᱼᱟ᱾ ᱵᱟᱭ ᱥᱟᱞᱟᱜ ᱫᱚ ᱵᱟᱠᱚ ᱵᱤᱛᱚᱨᱠᱚᱭᱟ᱾ ᱢᱚᱬᱮ ᱜᱚᱴᱟᱝ ᱡᱚᱡᱽ ᱠᱚ ᱫᱩᱲᱩᱵᱼᱟ, ᱟᱡ ᱯᱨᱚᱢᱟᱬ ᱛᱮ ᱦᱩᱭ ᱟᱭᱟ ᱫᱚ ᱚᱵᱳᱭᱜᱟᱱᱤᱠ ᱜᱮᱭᱟ ᱢᱮᱱᱛᱮ᱾ ᱩᱱᱠᱩ ᱢᱚᱬᱮ ᱦᱚᱲ ᱡᱟᱦᱟᱸᱭ ᱠᱚ ᱫᱩᱲᱩᱵ ᱠᱚᱜᱼᱟ, ᱩᱱᱠᱩ ᱠᱚ ᱴᱷᱮᱱ, ᱩᱱᱠᱩ ᱠᱚ ᱥᱟᱢᱟᱝ ᱨᱮ ᱯᱨᱚᱢᱟᱬ ᱦᱩᱭ ᱟᱭᱟ ᱚᱵᱳᱭᱜᱟᱱᱤᱠ ᱜᱮᱭᱟ ᱢᱮᱱᱛᱮ᱾ ᱚᱱᱟ ᱥᱟᱶᱛᱮ ᱠᱮᱢᱮᱨᱟ ᱞᱟᱜᱟᱜᱼᱟ, ᱥᱳᱥᱟᱞ ᱢᱤᱰᱤᱭᱟ ᱠᱚ ᱛᱟᱦᱮᱱᱟ, ᱢᱤᱰᱤᱭᱟ ᱠᱚ ᱛᱟᱦᱮᱱᱟ, ᱯᱩᱞᱤᱥ ᱯᱨᱚᱥᱟᱥᱚᱱ ᱦᱚᱸᱭ ᱛᱟᱦᱮᱱᱟ ᱥᱟᱱᱛᱤ ᱥᱨᱩᱝᱠᱷᱚᱞᱟ ᱞᱟᱹᱜᱤᱫ᱾ ᱡᱩᱫᱤ ᱵᱟᱭ ᱯᱨᱚᱢᱟᱬ ᱫᱟᱲᱮᱭᱟᱫᱟ, ᱢᱮᱱᱠᱷᱟᱱ ᱟᱡ 2 ᱞᱟᱠᱷ ᱴᱟᱠᱟᱭ ᱮᱢᱚᱜᱼᱟ, 2 ᱞᱟᱠᱷ ᱴᱟᱠᱟᱭ ᱮᱢᱚᱜᱼᱟ᱾ ᱫᱚᱢ ᱢᱮᱱᱟᱜ ᱠᱷᱟᱱ ᱢᱟ ᱚᱞᱪᱤᱠᱤ ᱵᱤᱨᱳᱫᱷᱤ ᱠᱚ, ᱡᱟᱦᱟᱸ ᱛᱤᱱᱟᱹᱝ ᱯᱮ ᱠᱟᱞᱠᱟᱞᱟᱜ ᱠᱟᱱᱟ, ᱡᱟᱦᱟᱸ ᱛᱤᱱᱟᱹᱝ ᱯᱮ ᱜᱟᱨᱡᱟᱜ ᱠᱟᱱᱟ, ᱟᱭᱳ ᱜᱚᱜᱚ, ᱟᱭᱳ ᱜᱚᱜᱚᱭᱮᱫᱼᱟ ᱯᱮ, ᱦᱤᱡᱩᱜ ᱯᱮ, ᱡᱳᱜᱟᱡᱳᱜᱽ ᱯᱮ, ᱱᱚᱣᱟ ᱰᱤᱥᱯᱞᱮ ᱨᱮ ᱧᱮᱞᱚᱜ ᱠᱟᱱ ᱱᱚᱢᱵᱚᱨ ᱨᱮ ᱡᱳᱜᱟᱡᱳᱜᱽ ᱯᱮ᱾ ᱱᱚᱣᱟ ᱥᱩᱱᱫᱚᱨ ᱢᱳᱦᱚᱱᱟᱜ ᱱᱚᱢᱵᱚᱨ ᱟᱨ ᱢᱤᱫ ᱫᱚ ᱟᱵᱚᱣᱟᱜ ᱱᱚᱢᱵᱚᱨ ᱠᱟᱱᱟ᱾ ᱟᱯᱮ ᱡᱟᱦᱟᱸᱴᱟᱜ ᱨᱮᱜᱮ ᱯᱮ ᱡᱳᱜᱟᱡᱳᱜᱽ ᱫᱟᱲᱮᱭᱟᱜᱼᱟ ᱟᱨ ᱦᱮᱡ ᱠᱟᱛᱮ ᱱᱚᱰᱮ ᱚᱵᱳᱭᱜᱟᱱᱤᱠ ᱜᱮᱭᱟ ᱢᱮᱱᱛᱮ ᱯᱮ ᱯᱨᱚᱢᱟᱬ ᱫᱟᱲᱮᱭᱟᱜᱼᱟ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱟᱥᱮᱠᱟ ᱥᱟᱶᱛᱟ ᱢᱚᱱᱰᱚᱞ ᱥᱩᱛᱨᱮᱛ, ᱥᱳᱥᱤᱭᱟᱞ ᱥᱮᱠᱨᱮᱴᱟᱨᱤ᱾ ᱟᱯᱮ ᱠᱚᱴᱷᱮᱱ ᱢᱤᱫ ᱥᱟᱸᱫᱮᱥ ᱤᱧ ᱪᱟᱞᱮᱫ ᱛᱟᱵᱚᱱᱟ᱾ ᱥᱟᱸᱫᱮᱥ ᱫᱚ ᱱᱚᱣᱟ ᱜᱮ ᱠᱟᱱᱟ, ᱡᱟᱦᱟᱸᱭ ᱠᱚ ᱡᱩᱫᱤ ᱚᱠᱚᱭ ᱠᱚᱣᱟᱜ ᱢᱚᱱᱮ ᱢᱮᱱᱟᱜᱼᱟ ᱟᱨ ᱯᱨᱚᱢᱟᱬ ᱫᱟᱲᱮᱭᱟᱜᱼᱟ ᱠᱚ, ᱮᱱᱠᱷᱟᱱ 1 ᱞᱟᱠᱷ ᱴᱟᱠᱟ ᱤᱱᱟᱢ ᱠᱚ ᱧᱟᱢᱟ, ᱥᱤᱨᱯᱟᱹ ᱠᱚ ᱧᱟᱢᱟ᱾ ᱚᱱᱟ ᱫᱚ ᱱᱚᱣᱟ ᱜᱮ ᱠᱟᱱᱟ, ᱡᱟᱦᱟᱸᱭ ᱡᱩᱫᱤ ᱯᱨᱚᱢᱟᱬ ᱫᱟᱲᱮᱭᱟᱜᱼᱟᱭ ᱚᱞᱪᱤᱠᱤ ᱫᱚ ᱥᱤᱨᱡᱚᱱ ᱨᱮᱭᱟᱜ ᱡᱟᱹ ᱠᱷᱚᱱᱟᱜ, ᱟᱲᱟᱝ ᱠᱷᱚᱱᱟᱜ, ᱛᱤᱱᱟᱹᱜ ᱜᱟᱱ ᱥᱟᱰᱮ ᱠᱷᱚᱱᱟᱜ, ᱚᱱᱟᱛᱮ ᱡᱩᱫᱤ ᱵᱟᱭ ᱵᱮᱱᱟᱣ ᱟᱠᱟᱱᱟ, ᱟᱱᱥᱟᱭᱮᱱᱴᱤᱯᱷᱤᱠ ᱠᱟᱱᱟ ᱢᱮᱱᱛᱮ ᱯᱨᱚᱢᱟᱬᱮᱜᱼᱟᱭ, ᱯᱨᱚᱢᱟᱬ ᱫᱟᱲᱮᱭᱟᱜᱼᱟᱭ, ᱮᱱᱠᱷᱟᱱ 1 ᱞᱟᱠᱷ ᱴᱟᱠᱟ ᱤᱱᱟᱢᱮ ᱧᱟᱢᱟ᱾ ᱟᱨ ᱦᱤᱡᱩᱜ ᱥᱮᱱᱚᱜ, ᱢᱟᱱᱮ ᱴᱤ ᱮ ᱰᱤ ᱮ ᱡᱚᱢ ᱧᱩ ᱮᱢᱟᱱ ᱛᱮᱢᱟᱱ, ᱴᱤ ᱮ ᱰᱤ ᱮ ᱟᱡ ᱡᱩᱫᱤ ᱡᱟᱦᱟᱸ ᱛᱤᱱᱟᱹᱜ ᱮ ᱠᱟᱜᱚᱡᱽ ᱨᱮ ᱚᱞ ᱠᱟᱛᱮ ᱥᱚᱫᱚᱨ ᱠᱟᱜᱼᱟᱭ, ᱚᱱᱟ ᱡᱚᱛᱚ ᱚᱱᱟ ᱯᱩᱭᱥᱟᱹ ᱠᱚᱭ ᱧᱟᱢᱟ᱾ ᱮᱱᱠᱷᱟᱱ ᱱᱚᱣᱟ ᱨᱮᱭᱟᱜ ᱟᱨᱫᱟᱥ ᱰᱮᱴ ᱫᱚ ᱦᱩᱭᱩᱜ ᱠᱟᱱᱟ, ᱦᱤᱡᱩᱜ ᱠᱟᱱᱟ ᱱᱚᱣᱟ ᱢᱟᱨᱪ ᱢᱟᱹᱦᱱᱟᱹ 5 ᱛᱟᱹᱨᱤᱠᱷ ᱟᱱᱰᱟᱨ ᱛᱮ, ᱢᱟᱨᱪ 5 ᱛᱟᱹᱨᱤᱠᱷ 2025 ᱫᱷᱟᱹᱵᱤᱡ ᱛᱮ ᱟᱨᱫᱟᱥ ᱫᱟᱲᱮᱭᱟᱜᱼᱟᱭ᱾ ᱟᱨ 10 ᱛᱟᱹᱨᱤᱠᱷ ᱛᱮ ᱵᱟᱲᱟᱭᱟᱭ ᱚᱠᱟ ᱦᱤᱞᱳᱜ ᱢᱮᱱᱛᱮ, ᱚᱠᱟ ᱡᱟᱭᱜᱟ ᱨᱮ ᱢᱮᱱᱛᱮ, ᱚᱱᱟ ᱴᱷᱟᱹᱣᱠᱟᱹᱭ ᱵᱟᱲᱟᱭᱟ᱾ ᱡᱟᱭᱜᱟ ᱫᱚ ᱮᱱᱦᱚᱸ ᱵᱟᱲᱟᱭ ᱠᱟᱜ ᱛᱟᱵᱚᱱ ᱯᱮ, ᱟᱥᱮᱠᱟ ᱢᱩᱲ ᱵᱟᱹᱠᱷᱩᱞ ᱨᱮ ᱱᱚᱣᱟ ᱩᱱᱤ ᱦᱚᱲ ᱡᱩᱠᱛᱤ ᱥᱚᱫᱚᱨ ᱫᱟᱲᱮᱭᱟᱜᱼᱟᱭ᱾ ᱟᱨ ᱡᱩᱫᱤ ᱱᱚᱣᱟ ᱡᱩᱠᱛᱤ ᱵᱟᱭ ᱥᱚᱫᱚᱨ ᱫᱟᱲᱮᱭᱟᱜᱼᱟ, ᱡᱩᱠᱛᱤ ᱮᱢᱟᱭ ᱟᱨ ᱵᱟᱭ ᱯᱨᱚᱢᱟᱬ ᱫᱟᱲᱮᱭᱟᱜᱼᱟ, ᱮᱱᱠᱷᱟᱱ ᱫᱚ ᱟᱡ 1 ᱞᱟᱠᱷ ᱡᱟᱭᱜᱟ ᱨᱮ 2 ᱞᱟᱠᱷ ᱴᱟᱠᱟᱭ ᱮᱢᱟ, ᱟᱨ ᱴᱤᱮ ᱰᱤᱮ ᱦᱤᱥᱟᱹᱵ ᱛᱮ ᱡᱟᱦᱟᱸ ᱛᱤᱱᱟᱹᱜ ᱦᱤᱥᱟᱹᱵ ᱠᱤᱛᱟᱹᱵ ᱚᱸᱰᱮ ᱥᱚᱫᱚᱨ ᱠᱟᱜᱼᱟᱭ, ᱚᱱᱟ ᱨᱮᱭᱟᱜ ᱰᱚᱵᱚᱞᱮ ᱮᱢᱟ᱾ ᱟᱨ ᱟᱡᱟᱜ ᱡᱩᱠᱛᱤ ᱡᱟᱦᱟᱸᱭ ᱥᱚᱫᱚᱨᱟ, ᱚᱱᱟ ᱡᱩᱠᱛᱤ ᱛᱮ ᱠᱚ ᱯᱷᱮᱛᱮᱫ ᱯᱷᱤᱫᱽᱞᱤᱭᱟ, ᱟᱨ ᱠᱚ ᱯᱷᱮᱛᱮᱫ ᱯᱷᱤᱫᱽᱞᱤ ᱠᱟᱛᱮ ᱚᱱᱟ ᱛᱮ ᱠᱚ ᱟᱸᱜᱚᱪ ᱛᱟᱭᱟ ᱟᱡᱟᱜ ᱡᱩᱠᱛᱤ᱾ ᱩᱱᱠᱩ ᱫᱚ ᱢᱚᱬᱮ ᱦᱚᱲ ᱠᱚ ᱛᱟᱦᱮᱱᱟ ᱜᱚᱢᱠᱮ ᱠᱚ, ᱢᱚᱬᱮ ᱦᱚᱲ ᱛᱩᱞᱩᱡ ᱚᱱᱟ ᱡᱩᱠᱛᱤ ᱥᱚᱫᱚᱨᱟᱭ᱾ ᱚᱱᱟ ᱫᱚ ᱟᱠᱚ ᱥᱩᱢᱩᱝ ᱠᱚ ᱛᱟᱦᱮᱱᱟ, ᱱᱟ ᱮᱴᱟᱜ ᱠᱚ ᱟᱸᱡᱚᱢ ᱠᱚᱠᱚ ᱛᱟᱦᱮᱱᱟ, ᱱᱟ ᱮᱴᱟᱜ ᱵᱟᱨᱦᱮ ᱦᱚᱲ ᱡᱩᱠᱛᱤ ᱛᱚᱨᱠᱚ ᱠᱚ ᱛᱟᱦᱮᱱᱟ᱾ ᱥᱟᱱᱛᱤ ᱥᱨᱩᱝᱠᱷᱚᱞᱟ ᱨᱚᱠᱷᱟ ᱞᱟᱹᱜᱤᱫ ᱛᱮ ᱳᱰᱤᱥᱟ ᱜᱚᱵᱷᱚᱨᱱᱢᱮᱱᱴ ᱯᱟᱦᱴᱟ ᱠᱷᱚᱱᱟᱜ ᱥᱚᱛᱚᱱᱛᱨᱚ ᱯᱨᱚᱥᱟᱥᱚᱱ ᱰᱤᱯᱟᱨᱴᱢᱮᱱᱴ ᱠᱚ ᱛᱟᱦᱮᱱᱟ᱾ ᱟᱨ ᱩᱱᱠᱩ ᱡᱟᱦᱟᱸᱭ ᱯᱨᱚᱢᱟᱬ ᱥᱟᱱᱟᱭᱮ ᱠᱟᱱᱟ ᱟᱱᱥᱟᱭᱮᱱᱴᱤᱯᱷᱤᱠ ᱢᱮᱱᱛᱮ ᱚᱞᱪᱤᱠᱤ ᱫᱚ, ᱮᱱᱠᱷᱟᱱ ᱩᱱᱤ ᱫᱚ ᱦᱩᱭ ᱠᱚᱜ ᱢᱟ ᱱᱟ ᱰᱚᱠᱴᱚᱨ, ᱤᱧᱡᱤᱱᱤᱭᱟᱨ, ᱯᱨᱚᱯᱷᱮᱥᱟᱨ, ᱟᱵᱚ ᱞᱮᱠᱟ ᱟᱢ ᱟᱫᱢᱤ, ᱡᱟᱦᱟᱸ ᱞᱮᱠᱟᱱᱤᱡ ᱦᱚᱲ ᱜᱮ ᱦᱩᱭ ᱠᱚᱜ ᱢᱟᱭ, ᱩᱱᱤ ᱚᱱᱟ ᱡᱩᱠᱛᱤ ᱵᱟᱲᱦᱟᱣ ᱫᱟᱲᱮᱭᱟᱜᱼᱟᱭ᱾ ᱟᱨ ᱫᱚᱦᱲᱟ ᱵᱟᱲᱟᱭ ᱯᱮ, ᱡᱩᱫᱤ ᱩᱱᱤ ᱯᱨᱚᱢᱟᱬ ᱠᱮᱜᱼᱟᱭ ᱥᱤᱨᱤᱡᱽ ᱨᱮᱱᱟᱜ ᱡᱟᱹ ᱠᱷᱚᱱ ᱵᱟᱭ ᱵᱮᱱᱟᱣ ᱟᱠᱟᱱᱟ ᱟᱨ ᱟᱵᱚᱣᱟᱜ ᱟᱲᱟᱝ ᱠᱷᱚᱱ ᱵᱟᱭ ᱵᱮᱱᱟᱣ ᱟᱠᱟᱱᱟ, ᱟᱨ ᱛᱤᱱᱟᱹᱜ ᱜᱟᱱ ᱫᱟᱨᱮ ᱞᱟᱨᱮ ᱟᱨ ᱵᱟᱝ ᱠᱟᱦᱮᱫ ᱠᱷᱚᱱ ᱵᱟᱭ ᱵᱮᱱᱟᱣ ᱟᱠᱟᱱᱟ, ᱟᱱᱥᱟᱭᱮᱱᱴᱤᱯᱷᱤᱠ ᱠᱟᱱᱟ, ᱡᱩᱫᱤ ᱱᱚᱣᱟᱭ ᱯᱨᱚᱢᱟᱬ ᱠᱮᱜᱼᱟ, ᱮᱱᱠᱷᱟᱱ 1 ᱞᱟᱠᱷ ᱴᱟᱠᱟ ᱤᱱᱟᱢᱮ ᱧᱟᱢᱟ᱾ ᱟᱨ ᱥᱟᱶᱛᱮ ᱴᱤᱮ ᱰᱤᱮ ᱧᱟᱢᱟ ᱡᱩᱫᱤ ᱥᱟᱺᱜᱤᱧ ᱨᱤᱱᱤᱡ ᱠᱟᱱᱟᱭ᱾ ᱱᱚᱣᱟ ᱨᱮᱭᱟᱜ ᱟᱨᱫᱟᱥ ᱨᱮᱱᱟᱜ ᱞᱟᱥᱴ ᱰᱮᱴ ᱫᱚ ᱦᱩᱭᱩᱜ ᱠᱟᱱᱟ 5 ᱛᱟᱹᱨᱤᱠᱷ, 5 ᱢᱟᱨᱪ 2025᱾ ᱟᱨ 10 ᱛᱟᱹᱨᱤᱠᱷ ᱛᱮ ᱩᱱᱤ ᱦᱚᱲᱮ ᱵᱟᱲᱟᱭ ᱧᱟᱢᱟ ᱡᱮ ᱚᱠᱟ ᱦᱤᱞᱳᱜ ᱢᱮᱱᱛᱮ ᱱᱚᱣᱟ ᱫᱩᱯᱲᱩᱵ ᱦᱩᱭᱩᱜᱼᱟ᱾ ᱴᱷᱟᱶ ᱫᱚ ᱨᱟᱭᱨᱚᱝᱯᱩᱨ ᱢᱩᱞ ᱵᱟᱹᱠᱷᱩᱞ, ᱟᱥᱮᱠᱟ ᱢᱩᱞ ᱵᱟᱹᱠᱷᱩᱞ᱾ ᱢᱟ ᱥᱟᱱᱟᱢ ᱠᱚ ᱡᱚᱦᱟᱨ᱾ ᱥᱩᱨᱚᱠᱠᱷᱟ ᱞᱟᱹᱜᱤᱫ ᱯᱩᱞᱤᱥ ᱯᱨᱚᱥᱟᱥᱚᱱᱮ ᱛᱟᱦᱮᱱᱟ᱾ ᱢᱟ ᱛᱚᱵᱮ ᱟᱯᱮᱭᱟᱜ ᱛᱤᱱᱟᱹᱜ ᱛᱟᱯᱮ ᱚᱵᱳᱭᱜᱟᱱᱤᱠ ᱜᱮᱭᱟ ᱢᱮᱱᱛᱮ ᱯᱮ ᱞᱟᱹᱭᱮᱜᱼᱟ, ᱡᱩᱫᱤ ᱫᱚᱢ ᱢᱮᱱᱟᱜ ᱠᱷᱟᱱ ᱫᱚ ᱦᱮᱡ ᱠᱟᱛᱮ ᱯᱨᱚᱢᱟᱬ ᱯᱮ ᱟᱨ 1 ᱞᱟᱠᱷ ᱴᱟᱠᱟ ᱦᱟᱛᱟᱣ ᱯᱮ, ᱟᱨ ᱵᱟᱝᱠᱷᱟᱱ ᱫᱚ 2 ᱞᱟᱠᱷ ᱴᱟᱠᱟ ᱵᱚ ᱮᱢ ᱦᱚᱴᱚ ᱠᱟᱜ ᱯᱮ᱾ ᱡᱮ ᱠᱷᱟᱹᱞᱤ ᱥᱳᱥᱟᱞ ᱢᱤᱰᱤᱭᱟ ᱨᱮᱜᱮ ᱦᱮᱡ ᱠᱟᱛᱮ ᱯᱮ ᱦᱚᱲ ᱯᱮ ᱵᱷᱤᱲᱠᱟᱹᱣᱮᱫ ᱠᱚᱣᱟ᱾